ᱥᱟᱱᱟᱢ ᱯᱟᱲᱟ ᱜᱮ ᱱᱤᱛᱚᱜ ᱠᱳᱨᱳᱱᱟ ᱟᱡᱟᱨ ᱦᱟᱨᱟᱣ ᱞᱟᱹᱜᱤᱫ ᱛᱮ ᱛᱤᱸᱜᱩ ᱨᱟᱠᱟᱵ ᱟᱠᱟᱱᱟ ᱞᱚᱠᱰᱟᱣᱩᱱ, ᱡᱟᱦᱟᱸ ᱫᱟᱨᱟᱭ ᱛᱮ ᱦᱩᱰᱤᱧ ᱜᱟᱹᱰᱤ ᱴᱷᱮᱱ ᱠᱷᱚᱱ ᱢᱟᱨᱟᱝ ᱜᱟᱹᱰᱤ ᱥᱟᱶ ᱠᱷᱟᱫᱟᱱ, ᱠᱟᱹᱨᱠᱷᱟᱱᱟ, ᱫᱚᱠᱟᱱ, ᱵᱟᱡᱟᱨ ᱥᱟᱱᱟᱢᱟᱜ ᱦᱟᱹᱯᱤᱫ ᱟᱠᱟᱱᱟ᱾ ᱟᱵᱚᱨᱮᱱ ᱟᱹᱛᱩ ᱫᱤᱥᱚᱢ ᱨᱮᱱ ᱦᱚᱲ ᱠᱚ ᱱᱟᱞᱦᱟ ᱟᱹᱥᱩᱞᱚᱜ ᱞᱟᱹᱜᱤᱫ ᱛᱮ ᱡᱟᱱᱟᱢ ᱫᱤᱥᱚᱢ ᱠᱷᱚᱱ ᱥᱟᱺᱜᱤᱧ ᱵᱟᱡᱟᱨ ᱠᱚᱨᱮ ᱢᱮᱱᱟᱜ ᱟᱠᱟᱫ ᱠᱚᱣᱟ᱾ ᱚᱠᱚᱭ ᱫᱚ ᱛᱟᱢᱤᱞᱱᱟᱰᱩ, ᱵᱮᱝᱜᱟᱞᱳᱨ, ᱢᱚᱦᱟᱨᱟᱥᱴᱨᱚ ᱞᱮᱠᱟᱱ ᱥᱟᱺᱜᱤᱧ ᱵᱟᱡᱟᱨ ᱠᱚᱨᱮ ᱟᱵᱚᱨᱮᱱ ᱱᱟᱞᱦᱟ ᱟᱹᱥᱩᱞᱚᱜ ᱵᱚᱭᱦᱟ ᱢᱤᱥᱨᱟ ᱥᱟᱺᱜᱤᱧ ᱵᱟᱡᱟᱨ ᱫᱤᱥᱚᱢ ᱨᱮ ᱞᱚᱠᱰᱟᱣᱩᱱ ᱫᱟᱨᱟᱭ ᱛᱮᱠᱚ ᱴᱷᱟᱠᱮᱫ ᱛᱟᱦᱮᱸ ᱟᱠᱟᱱᱟ᱾ ᱚᱱᱠᱟᱜᱮ ᱟᱥᱟᱢ ᱯᱚᱱᱚᱛ ᱨᱮᱱ ᱠᱚᱠᱨᱟᱡᱷᱟᱲ, ᱥᱚᱱᱤᱛᱯᱩᱨ, ᱩᱫᱟᱞᱜᱩᱨᱤ, ᱪᱟᱨᱟᱭᱫᱮᱣ, ᱥᱤᱵᱥᱟᱜᱚᱨ, ᱰᱤᱵᱨᱩᱜᱟᱲ ᱥᱟᱶ ᱟᱭᱢᱟ ᱡᱤᱞᱟ ᱠᱚᱨᱮᱱ ᱟᱵᱚ ᱥᱟᱱᱛᱟᱲ ᱵᱚᱭᱦᱟ ᱢᱤᱥᱨᱟ ᱞᱚᱠᱰᱟᱣᱩᱱ ᱫᱟᱨᱟᱭ ᱛᱮ ᱢᱚᱦᱟᱨᱟᱥᱴᱨᱚ ᱨᱮ 100 ᱠᱷᱚᱱ ᱵᱟᱹᱲᱛᱤ ᱴᱷᱟᱠᱮᱫ ᱢᱮᱱᱟᱜ ᱟᱠᱟᱫ ᱠᱚᱣᱟ᱾ ᱡᱟᱱᱟᱢ ᱟᱹᱛᱩ ᱫᱤᱥᱚᱢ ᱨᱮᱭᱟᱜ ᱢᱟᱭᱟ ᱩᱭᱦᱟᱹᱨ ᱛᱮ ᱢᱚᱦᱟᱨᱟᱥᱴᱨᱚ ᱠᱷᱚᱱ ᱟᱥᱟᱢ ᱛᱟᱲᱟᱢ ᱛᱮ ᱥᱮᱱᱚᱜ ᱦᱚᱸ ᱢᱚᱱᱮ ᱠᱚ ᱢᱩᱠᱨᱩᱲ ᱜᱚᱫᱮᱫ ᱛᱟᱦᱮᱱ᱾ ᱢᱮᱱᱠᱷᱟᱱ ᱱᱤᱛᱚᱜ ᱠᱳᱢᱯᱟᱱᱤᱭᱟᱜ ᱥᱟᱹᱦᱤ ᱡᱩᱦᱤ ᱛᱮ ᱩᱱᱠᱩ ᱟᱥᱟᱢ ᱨᱮᱱ ᱱᱟᱢᱟᱞ ᱠᱟᱹᱢᱤᱭᱟᱹ ᱵᱚᱭᱦᱟ ᱢᱤᱥᱨᱟ ᱠᱚᱫᱚ ᱢᱚᱦᱟᱨᱟᱥᱴᱨᱚ ᱠᱷᱚᱱ ᱡᱷᱟᱲᱠᱷᱚᱸᱰ ᱫᱷᱟᱹᱨᱤᱡ ᱤᱫᱤ ᱦᱚᱴᱚ ᱞᱟᱹᱜᱤᱫ ᱛᱮ ᱠᱳᱢᱯᱟᱱᱤ ᱵᱷᱟᱨᱟᱭ ᱜᱚᱜ ᱟᱠᱟᱫᱼᱟ ᱢᱮᱱᱛᱮ ᱟᱥᱟᱢ ᱵᱚᱭᱦᱟ ᱥᱟᱨᱱᱟ ᱢᱤᱰᱤᱭᱟ ᱨᱮᱠᱚ ᱞᱟᱹᱭ ᱟᱠᱟᱫᱼᱟ᱾ কাৰণে আমি এইটো কোম্পানীত আবদ্ধ হৈ আছোঁ আৰু চৰকাৰৰ ফালৰ পৰা আমাক ইয়াৰ পৰা নিজা ঘৰলৈ উভতি যাবৰ বাবে একো সুবিধা গ্ৰহণ কৰা নাই। সেয়েহে কলাপুৰৰ পৰা অসমলৈ গাড়ী নাই বুলি বেলজিক কোম্পানীয়ে আমাক উজাচি লগে কলাপুৰৰ পৰা ঝাৰখণ্ডলৈ পঠিয়াই দিবলৈ ব্যৱস্থা কৰিলে। গতিকে আমি কোম্পানীৰ পৰা ঝাৰখণ্ড যাবলৈ বাধ্য হ'লোঁ। সেয়েহে অসম চৰকাৰক আমি অনুৰোধ জনাওঁ যে আমাক অতি সোনকালে ঝাৰখণ্ডৰ পৰা নিজা বাসস্থানলৈ যাবৰ বাবে ব্যৱস্থা কৰি দিয়ে যেন। এয়া আমাৰ অসম চৰকাৰৰ পৰা বিনম্ৰ অনুৰোধ জনালোঁ। জয় আই অসম। ᱥᱯᱮᱥᱟᱞ ᱴᱨᱮᱱ ᱛᱮ ᱠᱳᱢᱯᱟᱱᱤᱭᱟᱜ ᱥᱟᱹᱦᱤ ᱡᱩᱦᱤ ᱛᱮᱠᱚ ᱦᱤᱡᱩᱜ ᱠᱟᱱᱟ᱾ ᱡᱷᱟᱲᱠᱷᱚᱸᱰ ᱨᱮᱭᱟᱜ ᱵᱳᱠᱟᱨᱳ ᱨᱮᱞ ᱥᱴᱮᱥᱚᱱ ᱨᱮ ᱩᱱᱠᱩ ᱫᱚ ᱱᱤᱛᱚᱜ ᱟᱬᱜᱚ ᱠᱟᱛᱮ ᱢᱮᱱᱟᱜ ᱟᱠᱟᱫ ᱠᱚᱣᱟ ᱢᱮᱱᱛᱮ ᱠᱷᱚᱵᱚᱨ ᱠᱷᱚᱱ ᱵᱟᱰᱟᱭ ᱟᱠᱟᱱᱟ᱾ ᱟᱫᱚ ᱩᱱᱠᱩ ᱟᱥᱟᱢ ᱯᱚᱱᱚᱛ ᱨᱮᱱ ᱱᱟᱞᱦᱟ ᱠᱟᱹᱢᱤᱭᱟᱹ ᱠᱚ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱥᱟᱶ ᱟᱥᱟᱢ ᱯᱚᱱᱚᱛ ᱥᱤᱨᱟᱹ ᱢᱚᱱᱛᱨᱤ ᱛᱟᱞᱟᱨᱮ ᱵᱷᱤᱰᱤᱭᱳ ᱛᱟᱞᱟ ᱛᱮᱠᱚ ᱱᱮᱦᱚᱨ ᱟᱠᱟᱱᱟ ᱵᱟᱝᱢᱟ ᱡᱷᱟᱲᱠᱷᱚᱸᱰ ᱵᱳᱠᱟᱨᱳ ᱠᱷᱚᱱ ᱟᱥᱟᱢ ᱛᱮ ᱥᱮᱱᱚᱜ ᱞᱟᱹᱜᱤᱫ ᱛᱮ ᱩᱱᱠᱩ ᱛᱟᱞᱟᱨᱮ ᱱᱤᱛᱚᱜ ᱪᱮᱫ ᱵᱮᱵᱚᱥᱛᱟ ᱵᱟᱹᱱᱩᱜᱼᱟ᱾ ᱥᱚᱨᱠᱟᱨ ᱩᱱᱠᱩ ᱟᱥᱟᱢ ᱢᱚᱦᱟᱨᱟᱥᱴᱨᱚ ᱱᱟᱞᱦᱟ ᱠᱟᱹᱢᱤᱭᱟᱹ ᱵᱚᱭᱦᱟ ᱢᱤᱥᱨᱟ ᱠᱚ ᱞᱟᱹᱜᱤᱫ ᱛᱮ ᱥᱮᱱᱚᱜ ᱞᱟᱹᱜᱤᱫ ᱛᱮ ᱜᱟᱹᱰᱤ ᱢᱚᱴᱚᱨ ᱨᱮᱭᱟᱜ ᱵᱮᱵᱚᱥᱛᱟ ᱞᱮᱠᱷᱟᱱ ᱢᱟᱱᱚᱛᱟᱱ ᱥᱤᱨᱟᱹ ᱢᱚᱱᱛᱨᱤ ᱴᱷᱮᱱ ᱡᱟᱭᱡᱩᱜᱽ ᱨᱤᱱ ᱞᱮ ᱛᱟᱦᱮᱱᱟ ᱢᱮᱱᱛᱮ ᱠᱚ ᱞᱟᱹᱭ ᱟᱠᱟᱫᱼᱟ᱾ ᱟᱥᱟᱢ ᱥᱚᱨᱠᱟᱨ ᱟᱨ ᱡᱷᱟᱲᱠᱷᱚᱸᱰ ᱥᱚᱨᱠᱟᱨ ᱩᱱᱠᱩ ᱦᱚᱲ ᱠᱚ ᱞᱟᱹᱜᱤᱫ ᱛᱮ ᱩᱪᱤᱛ ᱵᱮᱵᱚᱥᱛᱟ ᱟᱯᱱᱟᱨ ᱠᱟᱛᱮ ᱟᱠᱚᱣᱟᱜ ᱡᱟᱱᱟᱢ ᱚᱲᱟᱜ ᱫᱩᱣᱟᱹᱨ ᱛᱮᱭ ᱥᱮᱴᱮᱨ ᱠᱟᱠᱚᱣᱟ ᱢᱮᱱᱛᱮ ᱥᱟᱱᱟᱢ ᱵᱩᱫᱽᱫᱷᱤᱡᱤᱵᱤ ᱢᱚᱦᱚᱞ ᱠᱷᱚᱱ ᱟᱸᱥ ᱥᱚᱨᱠᱟᱨ ᱛᱟᱞᱟᱨᱮ ᱛᱟᱦᱮᱱ ᱠᱟᱱᱟ᱾